ᱧᱩᱛᱩᱢ ᱫᱚ ᱵᱟᱯᱤ ᱴᱩᱰᱩ᱾ ᱟᱛᱳ ᱛᱤᱧ ᱠᱚᱫᱚᱢᱰᱤᱦᱟ, ᱜᱳᱣᱟᱞᱛᱳᱲ ᱛᱷᱟᱱᱟ, ᱜᱳᱣᱟᱞᱛᱳᱲ ᱰᱟᱠ ᱚᱲᱟᱜ, ᱡᱮᱞᱟ ᱯᱚᱥᱪᱤᱢ ᱢᱮᱫᱤᱱᱤᱯᱩᱨ᱾ ᱟᱨ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱠᱷᱚᱱ ᱢᱟᱥᱴᱟᱨ ᱰᱤᱜᱽᱨᱤ 2021 ᱨᱤᱧ ᱯᱟᱥ ᱟᱣᱩᱴ ᱟᱠᱟᱱᱟ᱾ ᱱᱮᱴ ᱥᱮᱴ ᱵᱟᱱᱟᱨ ᱤᱧᱟᱹᱜ ᱠᱳᱣᱟᱞᱤᱯᱷᱟᱭ ᱠᱟᱱᱟ᱾ ᱱᱚᱰᱮ ᱛᱚ ᱱᱚᱣᱟ ᱨᱟᱭᱴᱟᱨᱥ ᱮᱥᱳᱥᱤᱭᱮᱥᱚᱱ ᱱᱚᱰᱮ ᱱᱩᱠᱩ ᱚᱱᱚᱞᱤᱭᱟᱹ ᱜᱟᱶᱛᱟ, ᱤᱭᱟᱝ ᱚᱱᱚᱞᱤᱭᱟᱹ ᱜᱟᱶᱛᱟ ᱱᱚᱰᱮ ᱥᱟᱨᱦᱟᱣ ᱪᱟᱞ ᱯᱳᱭᱞᱳ ᱠᱚ, ᱡᱮᱦᱮᱛᱩ ᱥᱟᱦᱤᱛᱛᱚ ᱮᱠᱟᱰᱮᱢᱤ ᱨᱮ ᱤᱧᱟᱹᱜ ᱡᱟᱦᱟᱸ ᱯᱩᱛᱷᱤ, ᱫᱩᱥᱤ ᱠᱟᱹᱦᱱᱤ ᱯᱩᱛᱷᱤ, ᱚᱱᱟ ᱥᱟᱦᱤᱛᱛᱚ ᱮᱠᱟᱰᱮᱢᱤ ᱡᱩᱵᱟ 2023 ᱨᱮ ᱥᱮᱞᱮᱫ ᱟᱠᱟᱱᱟ᱾ ᱚᱱᱟ ᱦᱚᱛᱮᱡ ᱛᱮ ᱥᱟᱨᱦᱟᱣ ᱪᱟᱞ ᱞᱟᱹᱜᱤᱫ ᱱᱚᱰᱮ ᱯᱳᱭᱞᱳ ᱚᱱᱟ ᱢᱟᱲᱟᱝ ᱠᱚ ᱥᱟᱯᱲᱟᱣ ᱠᱟᱜᱼᱟ᱾ ᱚᱱᱟ ᱛᱟᱭᱚᱢ ᱱᱚᱰᱮ ᱦᱮᱡ ᱨᱮᱱᱟᱜ ᱩᱫᱽᱜᱟᱹᱣ ᱮᱴᱟᱜ ᱨᱟᱭᱴᱟᱨ ᱠᱚ᱾ ᱱᱚᱝᱠᱟ ᱠᱚᱞᱮᱡᱽ ᱠᱷᱚᱱ ᱜᱤᱧ ᱚᱞ ᱟᱠᱟᱫᱼᱟ, ᱢᱮᱱᱠᱷᱟᱱ ᱩᱱ ᱫᱚ ᱩᱪᱷᱟᱹᱱ ᱨᱮᱱᱟᱜ ᱥᱮ ᱚᱱᱠᱟ ᱡᱩᱛ ᱴᱷᱤᱠ ᱴᱷᱟᱠ ᱵᱟᱝ ᱦᱩᱭ ᱠᱟᱱ ᱨᱮᱦᱚᱸ, ᱡᱚᱠᱷᱚᱱ ᱢᱟᱥᱴᱟᱨ ᱰᱤᱜᱽᱨᱤᱧ ᱮᱰᱢᱤᱥᱚᱱ ᱮᱱᱟ, ᱩᱱ ᱠᱷᱟᱱ ᱜᱮ ᱢᱟᱱᱮ ᱚᱞ ᱨᱮᱱᱟᱜ ᱢᱚᱱᱮ ᱫᱚ ᱡᱟᱹᱥᱛᱤ ᱦᱩᱭ ᱮᱱ ᱛᱤᱧᱟᱹ᱾ ᱯᱳᱭᱞᱳ ᱛᱚ ᱠᱟᱹᱦᱱᱤᱧ ᱚᱞ ᱟᱠᱟᱫᱼᱟ, ᱠᱟᱹᱦᱱᱤ ᱤᱫᱤ ᱠᱟᱛᱮ, ᱦᱩᱰᱤᱧ ᱠᱟᱹᱦᱱᱤ ᱠᱚᱧ ᱚᱞ ᱟᱠᱟᱫᱼᱟ᱾ ᱚᱱᱟ ᱯᱳᱭᱞᱳ, ᱚᱱᱟ ᱦᱩᱰᱤᱧ ᱠᱟᱹᱦᱱᱤ ᱡᱟᱦᱟᱸᱧ ᱚᱞ ᱞᱮᱫᱼᱟ, ᱚᱱᱟ ᱫᱚ ᱱᱚᱣᱟ ᱫᱩᱥᱤ ᱜᱮ ᱯᱳᱭᱞᱳ ᱯᱩᱛᱷᱤ ᱛᱤᱧ ᱪᱷᱟᱯᱟ ᱥᱚᱫᱚᱨ ᱠᱟᱱᱟ᱾ ᱚᱱᱟ ᱥᱟᱶᱛᱮ ᱢᱟᱛᱠᱚᱢ ᱵᱩᱴᱟᱹ ᱢᱤᱫᱴᱟᱝ ᱦᱩᱰᱤᱧ ᱠᱟᱹᱦᱱᱤ ᱢᱮᱱᱟᱜᱼᱟ, ᱡᱟᱦᱟᱸ ᱫᱚ ᱥᱩᱦᱤᱛ ᱠᱩᱢᱟᱨ ᱵᱷᱳᱣᱢᱤᱠ, ᱰᱚᱠᱴᱚᱨ ᱥᱩᱦᱤᱛ ᱠᱩᱢᱟᱨ ᱵᱷᱳᱣᱢᱤᱠ ᱥᱟᱨ, ᱩᱱᱤ ᱥᱚᱢᱯᱟᱫᱚᱱᱟ ᱠᱟᱫᱟᱭ, ᱚᱱᱟᱨᱮ ᱥᱮᱞᱮᱫ ᱢᱮᱥᱟ ᱟᱠᱟᱱᱟ ᱥᱟᱭ ᱠᱷᱚᱱ ᱥᱟᱸᱜᱮ ᱠᱟᱹᱦᱱᱤ, ᱚᱱᱟ ᱫᱚ ᱵᱳᱭ ᱨᱮᱱᱟᱜ ᱧᱩᱛᱩᱢ᱾ ᱟᱨ ᱨᱤᱥᱟᱨᱪ ᱟᱨᱴᱤᱠᱮᱞ ᱠᱚ ᱵᱟᱝᱞᱟ ᱛᱮ, ᱥᱟᱱᱛᱟᱲ ᱛᱮ, ᱵᱟᱱᱟᱨ ᱛᱮᱜᱮᱧ ᱚᱞ ᱞᱮᱫᱟ᱾ ᱯᱳᱭᱞᱳ ᱯᱩᱛᱷᱤ ᱱᱚᱣᱟ ᱜᱮᱛᱤᱧ, ᱱᱚᱣᱟ ᱜᱮ ᱯᱩᱛᱷᱤ ᱫᱚ ᱪᱷᱟᱯᱟ ᱟᱠᱟᱱᱟ᱾ ᱟᱨ ᱛᱟᱭᱚᱢ ᱫᱟᱨᱟᱢ ᱚᱱᱟ ᱟᱨᱴᱤᱠᱮᱞ ᱠᱚᱧ ᱪᱷᱟᱯᱟ ᱟᱠᱟᱫᱼᱟ ᱡᱟᱨᱱᱟᱞ ᱠᱚᱨᱮ, ᱵᱟᱝᱞᱟ ᱠᱚᱨᱮ, ᱚᱱᱟ ᱚᱱᱩᱨᱚᱱ ᱡᱟᱨᱱᱟᱞ, ᱛᱟᱨᱯᱚᱨᱮ ᱱᱚᱣᱟ ᱮᱵᱚᱝ ᱢᱚᱦᱟ ᱮᱢᱟᱱ ᱠᱚᱨᱮ, ᱥᱟᱨᱡᱚᱢ ᱩᱢᱩᱞ᱾ ᱤᱧ ᱫᱚ ᱜᱤᱫᱽᱨᱟᱹ ᱵᱟᱣᱞᱤ ᱪᱮᱛᱟᱱ ᱦᱚᱸ ᱠᱟᱹᱢᱤ, ᱯᱨᱟᱭ ᱠᱟᱹᱢᱤ ᱟᱹᱜᱩ ᱟᱠᱟᱫ ᱟᱹᱧ, ᱢᱮᱱᱠᱷᱟᱱ ᱪᱷᱟᱯᱟ ᱫᱚ ᱟᱹᱣᱨᱤᱧ ᱪᱷᱟᱯᱟ ᱫᱟᱲᱮᱭᱟᱜᱼᱟ᱾ ᱚᱱᱟ ᱥᱟᱱᱟᱢ ᱥᱮᱫ ᱛᱮᱧ ᱠᱟᱹᱢᱤ ᱫᱟᱲᱮᱭᱟᱜ ᱟᱹᱧ ᱢᱮᱱᱛᱮ ᱤᱧᱟᱹᱜ ᱢᱤᱫᱴᱟᱝ ᱩᱭᱦᱟᱹᱨ ᱠᱚ, ᱢᱟᱱᱮ ᱤᱧ ᱦᱚᱸᱛᱚ ᱡᱩᱣᱟᱹᱱ ᱨᱮᱜᱮᱧ ᱯᱟᱲᱟᱜ ᱠᱟᱱᱟ᱾ ᱚᱱᱟᱛᱮ ᱱᱚᱣᱟ ᱚᱞ ᱵᱮᱞ ᱫᱚ ᱡᱷᱚᱛᱚ ᱦᱚᱲ ᱜᱮᱠᱚ ᱫᱟᱲᱮᱭᱟᱜᱼᱟ, ᱥᱮ ᱥᱟᱱᱟᱢ ᱠᱚᱜᱮ ᱡᱩᱫᱤ ᱠᱚ ᱢᱚᱱᱮᱭᱟ ᱥᱮ ᱚᱱᱛᱚᱨ ᱨᱮᱱᱟᱜ ᱠᱟᱛᱷᱟ, ᱚᱱᱛᱚᱨ ᱨᱮ ᱜᱟᱵᱟᱣ ᱢᱤᱫᱴᱟᱝ ᱜᱟᱵᱟᱱ, ᱚᱱᱟᱜᱮ ᱠᱚᱞᱚᱢ ᱟᱠᱟᱨ ᱛᱮ ᱛᱩᱫᱟᱹᱜ ᱞᱮᱠᱷᱟᱱ ᱚᱱᱟᱜᱮ ᱚᱞ ᱫᱚ, ᱚᱱᱟᱜᱮ ᱪᱷᱟᱯᱟ ᱥᱚᱫᱚᱨ ᱞᱮᱠᱷᱟᱱ ᱚᱱᱟ ᱫᱚ ᱯᱩᱛᱷᱤ ᱞᱮᱠᱟᱛᱮ ᱥᱮ ᱯᱟᱛᱷᱟᱢ ᱞᱮᱠᱟᱛᱮ ᱩᱪᱷᱟᱹᱱᱚᱜ ᱠᱟᱱᱟ᱾ ᱥᱟᱱᱟᱢ ᱜᱮᱠᱚ ᱚᱞ ᱫᱟᱲᱮᱭᱟᱜᱼᱟ, ᱡᱩᱫᱤ ᱢᱚᱱᱮᱨᱮ ᱱᱟᱯᱟᱭ ᱩᱭᱦᱟᱹᱨ ᱵᱷᱟᱵᱽᱱᱟ ᱠᱟᱛᱮ ᱚᱱᱟ ᱨᱮᱱᱟᱜ ᱜᱟᱵᱟᱱᱮ ᱫᱟᱲᱮᱭᱟᱜᱼᱟᱭ, ᱩᱱᱤ ᱚᱱᱟᱜᱮ ᱥᱚᱨᱮᱥᱚᱜ ᱛᱟᱭᱟ᱾ ᱚᱱᱟ ᱚᱞ ᱫᱚ ᱥᱟᱱᱟᱢ ᱜᱮᱠᱚ ᱚᱞ ᱫᱟᱲᱮᱭᱟᱜᱼᱟ, ᱥᱟᱱᱟᱢ ᱜᱮ ᱢᱚᱱᱮ ᱜᱟᱹᱦᱤᱨ ᱞᱮᱠᱷᱟᱱ ᱚᱞ ᱜᱟᱱᱚᱜᱼᱟ᱾